ᱯᱤᱮᱢ ᱠᱤᱥᱟᱱ ᱥᱚᱢᱢᱟᱱ ᱱᱤᱫᱷᱤ ᱨᱮ ᱡᱩᱫᱤ ᱡᱟᱦᱟᱸᱭ ᱫᱷᱟᱹᱵᱤᱡ ᱱᱤᱛᱚᱜ ᱵᱟᱯᱮ ᱠᱮᱣᱟᱭᱥᱤ ᱟᱠᱟᱫ ᱛᱟᱵᱚᱱᱟ ᱠᱷᱟᱡ, ᱠᱮᱣᱟᱭᱥᱤ ᱦᱚᱫ ᱯᱮ, ᱠᱟᱦᱮ ᱠᱤ ᱯᱤᱮᱢ ᱠᱤᱥᱟᱱ ᱱᱤᱫᱷᱤ ᱨᱮᱭᱟᱜ ᱡᱟᱦᱟᱸ 13ᱣᱤ ᱠᱤᱥᱛ ᱡᱟᱹᱨᱤ ᱨᱮᱭᱟᱜ ᱠᱟᱱ ᱛᱟᱭᱟ, ᱱᱤᱛᱚᱜ ᱵᱟᱭ ᱡᱟᱹᱨᱤ ᱠᱟᱫᱟ᱾ ᱛᱚ ᱜᱟᱛᱮ ᱠᱚᱯᱮ ᱱᱚᱜᱼᱚᱭ ᱧᱮᱞ ᱮᱫᱟ ᱠᱤ ᱯᱤᱮᱢ ᱠᱤᱥᱟᱱ ᱱᱤᱫᱷᱤ ᱨᱮᱭᱟᱜ ᱡᱟᱦᱟᱸ ᱚᱯᱷᱤᱥᱤᱭᱟᱞ ᱣᱮᱵᱥᱟᱭᱤᱴ, ᱚᱱᱟᱨᱮ ᱩᱫᱩᱜ ᱮᱫ ᱛᱟᱭᱟ ᱱᱚᱰᱮ e-KYC mandatory for PM Kisan registration farmer OTP based e-KYC, ᱭᱟᱱᱤ ᱟᱯᱮ ᱟᱫᱷᱟᱨ ᱠᱷᱚᱡ ᱡᱟᱦᱟᱸ ᱯᱤᱮᱢ ᱠᱤᱥᱟᱱ ᱱᱤᱫᱷᱤ ᱥᱮᱫ ᱠᱷᱚᱡ 2-2000 ᱴᱟᱠᱟ ᱦᱮᱡ ᱟᱯᱮ ᱠᱟᱱ ᱛᱟᱦᱮᱱᱟ, ᱚᱱᱟ ᱟᱯᱮ ᱤ-ᱠᱮᱣᱟᱭᱥᱤ ᱠᱷᱚᱡᱚᱜ ᱠᱟᱱᱟ᱾ ᱟᱨ 2023 ᱨᱮ ᱡᱩᱫᱤ ᱡᱟᱦᱟᱸᱭ ᱠᱚ ᱱᱟᱭᱟ ᱨᱮᱡᱤᱥᱴᱨᱮᱥᱚᱱ ᱥᱟᱱᱟᱭᱮᱫ ᱯᱮᱭᱟ ᱠᱷᱟᱡ ᱫᱚ ᱩᱱᱠᱩ ᱱᱚᱣᱟ ᱥᱠᱨᱚᱞ ᱰᱟᱣᱩᱱ ᱠᱟᱛᱮ ᱞᱟᱛᱟᱨ ᱥᱮᱫ ᱯᱮ ᱧᱮᱞ ᱮᱫᱟ, ᱱᱚᱰᱮ ᱤ-ᱠᱮᱣᱟᱭᱥᱤ ᱨᱮᱭᱟᱜ ᱚᱯᱥᱚᱱ ᱮ ᱮᱢ ᱠᱟᱫᱟ, ᱯᱷᱟᱨᱢᱟᱨ ᱠᱚᱨᱱᱟᱨ, ᱭᱟᱱᱤ ᱤ-ᱠᱮᱣᱟᱭᱥᱤ ᱱᱤᱭᱩ ᱯᱷᱟᱨᱢᱟᱨ ᱞᱟᱹᱜᱤᱫ᱾ ᱱᱚᱜᱼᱚᱭ ᱞᱟᱝ ᱱᱤᱭᱩ ᱯᱷᱟᱨᱢᱟᱨ ᱡᱟᱦᱟᱸ ᱨᱮᱡᱤᱥᱴᱨᱮᱥᱚᱱ ᱟᱯᱮ, ᱛᱚ ᱱᱤᱭᱩ ᱯᱷᱟᱨᱢᱟᱨ ᱨᱮᱡᱤᱥᱴᱨᱮᱥᱚᱱ ᱱᱚᱰᱮ ᱠᱞᱤᱠ ᱯᱮ ᱛᱟᱵᱚᱱ ᱯᱮ᱾ ᱡᱮᱥᱮ ᱯᱮ ᱠᱞᱤᱠᱟ ᱛᱚ ᱠᱩᱪ ᱣᱮᱴ ᱞᱟᱜᱟᱜᱼᱟ᱾ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜᱼᱟ᱾ ᱛᱚ ᱱᱚᱰᱮ ᱚᱞ ᱮᱫᱟᱭ ᱨᱩᱨᱟᱞ ᱯᱷᱟᱨᱢᱟᱨ, ᱢᱚᱛᱞᱚᱵ ᱠᱤ ᱡᱟᱦᱟᱸᱭ ᱟᱵᱚ ᱟᱹᱛᱩ ᱵᱤᱨ ᱟᱲᱮ ᱟᱲᱮᱛᱮ ᱪᱟᱦᱮ ᱥᱟᱦᱟᱨ ᱠᱷᱚᱱ ᱵᱟᱦᱨᱮ ᱢᱮᱱᱟᱜ, ᱩᱱᱠᱩ ᱫᱚ ᱨᱩᱨᱟᱞ ᱠᱚ ᱢᱮᱛᱟ ᱠᱚ ᱠᱟᱱᱟ᱾ ᱟᱨ ᱚᱨᱵᱟᱱ ᱯᱷᱟᱨᱢᱟᱨ ᱫᱚ ᱡᱟᱦᱟᱸᱭ ᱥᱟᱦᱟᱨ ᱪᱷᱮᱛᱨᱚ ᱨᱮ, ᱥᱚᱦᱨᱤ ᱪᱷᱮᱛᱨᱚ ᱨᱮ ᱢᱮᱱᱟᱭ, ᱚᱨᱵᱟᱱ᱾ ᱛᱚ ᱟᱵᱚ ᱫᱚ ᱨᱩᱨᱟᱞ ᱜᱮᱵᱚᱱ ᱥᱤᱞᱮᱠᱴᱟ᱾ ᱩᱥᱠᱮ ᱵᱟᱫ ᱱᱚᱣᱟ ᱡᱟᱦᱟᱸ ᱧᱮᱞᱚᱜ ᱠᱟᱱᱟ, ᱱᱚᱣᱟ ᱨᱮ ᱮᱱᱴᱟᱨ ᱵᱚ ᱟᱫᱷᱟᱨ, ᱱᱚᱣᱟ ᱨᱮ ᱮᱱᱴᱟᱨ ᱵᱚ ᱟᱫᱷᱟᱨ, ᱩᱥᱠᱮ ᱵᱟᱫ ᱢᱳᱵᱟᱭᱤᱞ ᱱᱚᱢᱵᱚᱨ, ᱡᱟᱦᱟᱸᱴᱟᱜ ᱟᱫᱷᱟᱨ ᱠᱷᱚᱡ ᱢᱳᱵᱟᱭᱤᱞ ᱱᱚᱢᱵᱚᱨ ᱞᱤᱝᱠ ᱢᱮᱱᱟᱜ ᱛᱟᱭᱟ, ᱚᱱᱟ ᱱᱚᱰᱮ ᱯᱷᱤᱞᱟᱯ ᱯᱮ᱾ ᱟᱨ ᱩᱥᱠᱮ ᱥᱟᱛ ᱥᱟᱛ ᱱᱚᱰᱮ ᱧᱮᱞ ᱫᱟᱯᱮ ᱠᱤ ᱥᱴᱮᱴ, ᱡᱟᱦᱟᱸ ᱫᱚ ᱥᱴᱮᱴ ᱧᱟᱢᱚᱜ ᱠᱟᱱ ᱛᱟᱭᱟ᱾ ᱩᱥᱠᱮ ᱵᱟᱫ ᱡᱮᱭᱥᱮ ᱱᱚᱣᱟ ᱠᱮᱯᱪᱟᱭ ᱰᱟᱞᱟᱣᱟ ᱱᱚᱰᱮ, ᱛᱚ ᱚᱴᱳᱢᱮᱴᱤᱠ ᱡᱟᱦᱟᱸ ᱢᱤᱫᱴᱮᱡ ᱢᱳᱵᱟᱭᱤᱞ ᱨᱮ ᱮᱥᱮᱢᱮᱥ ᱪᱟᱞᱟᱣ ᱦᱩᱭᱩᱜᱼᱟ, ᱯᱷᱤᱨ ᱚᱱᱟ ᱮᱥᱮᱢᱮᱥ ᱡᱟᱦᱟᱸ ᱳᱴᱤᱯᱤ ᱮᱥᱮᱢᱮᱥ ᱪᱟᱞᱟᱣ, ᱯᱷᱤᱨ ᱨᱤ ᱳᱴᱤᱯᱤ ᱰᱟᱞᱟᱣ ᱦᱩᱭᱩᱜ ᱛᱟᱭᱟ, ᱯᱷᱤᱨ ᱩᱥᱠᱮ ᱵᱟᱫ ᱚᱯᱥᱚᱱ ᱞᱟᱲᱟᱜ ᱛᱟᱭᱟ᱾ ᱛᱚ ᱩᱥᱠᱮ ᱵᱟᱫ ᱜᱮᱴ ᱰᱟᱴᱟ ᱨᱮᱵᱚᱱ ᱠᱞᱤᱠ ᱮᱫᱟ᱾ ᱜᱟᱛᱮ ᱠᱚᱯᱮ ᱧᱮᱞ ᱮᱫᱟ ᱠᱤ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜᱼᱟ᱾ ᱛᱚ ᱟᱯᱮ ᱱᱚᱣᱟ ᱡᱟᱦᱟᱸ ᱥᱴᱮᱴ ᱠᱟᱱᱟ, ᱚᱱᱟ ᱥᱴᱮᱴ ᱯᱮ ᱥᱤᱞᱮᱠᱴᱟ᱾ ᱩᱥᱠᱮ ᱵᱟᱫ ᱥᱮᱠᱮᱱᱰ ᱨᱮ ᱧᱮᱞᱚᱜᱼᱟ ᱰᱤᱥᱴᱤᱠ, ᱰᱤᱥᱴᱤᱠ ᱯᱮ ᱥᱤᱞᱮᱠᱴᱟ᱾ ᱩᱥᱠᱮ ᱵᱟᱫ ᱧᱮᱞᱚᱜ ᱠᱟᱱᱟ ᱥᱟᱵ ᱰᱤᱥᱴᱤᱠ, ᱚᱱᱟ ᱫᱚ ᱛᱷᱟᱱᱟ, ᱡᱟᱦᱟᱸ ᱦᱩᱭᱩᱜ ᱠᱟᱱᱟ ᱡᱤᱨᱤᱰᱤ᱾ ᱭᱟᱱᱤ ᱟᱯᱮᱭᱟᱜ ᱟᱯᱱᱟᱨ ᱭᱟᱱᱤ ᱥᱟᱵ ᱰᱤᱥᱴᱨᱤᱠᱴ ᱯᱮ ᱪᱩᱱᱟᱣᱟ, ᱩᱥᱠᱮ ᱵᱟᱫ ᱵᱞᱚᱠ, ᱩᱥᱠᱮ ᱵᱟᱫ ᱡᱟᱦᱟᱸ ᱮᱰᱨᱮᱥ ᱠᱟᱱᱟ ᱚᱱᱟ ᱚᱴᱳᱢᱮᱴᱤᱠ ᱟᱡ ᱮᱠᱥᱮᱯᱴᱟᱭ᱾ ᱩᱥᱠᱮ ᱵᱟᱫ ᱯᱟᱨᱢᱟᱱᱮᱱᱴ ᱮᱰᱨᱮᱥ ᱨᱮ ᱟᱢᱟᱜ ᱡᱟᱦᱟᱸ ᱮᱰᱨᱮᱥ ᱠᱟᱱᱟ ᱚᱱᱟ ᱦᱟᱛᱟᱣ ᱛᱟᱢᱟ᱾ ᱟᱨ ᱡᱮᱭᱥᱮ ᱱᱚᱣᱟ ᱯᱟᱨᱢᱟᱱᱮᱱᱴ ᱮᱰᱨᱮᱥ ᱫᱚ ᱚᱴᱳᱢᱮᱴᱤᱠ ᱟᱡ ᱛᱮᱜᱮ ᱟᱫᱷᱟᱨ ᱠᱟᱨᱰ ᱥᱟᱞᱟᱜ ᱮᱴᱮᱪ ᱠᱷᱟᱹᱛᱤᱨ ᱛᱮ ᱚᱴᱳᱢᱮᱴᱤᱠ ᱦᱟᱛᱟᱣᱟᱭ᱾ ᱟᱨ ᱱᱚᱰᱮ ᱯᱮ ᱧᱮᱞ ᱮᱫᱟ, ᱱᱚᱣᱟ ᱨᱮ ᱢᱮᱱᱟᱜᱼᱟ ᱡᱟᱦᱟᱸᱭ ᱥᱤᱞᱮᱠᱴ ᱥᱢᱚᱞ, ᱭᱟᱱᱤ 1 ᱮᱠᱚᱲ ᱠᱷᱚᱡ 2 ᱮᱠᱚᱲ ᱠᱷᱚᱡ ᱞᱟᱛᱟᱨ, ᱡᱟᱦᱟᱸ ᱫᱚ ᱯᱤᱮᱢ ᱠᱤᱥᱟᱱ ᱮᱢᱟᱣ ᱠᱟᱱᱟ, ᱭᱟᱱᱤ ᱱᱚᱣᱟ ᱜᱮᱯᱮ ᱥᱤᱞᱮᱠᱴᱟ᱾ ᱟᱨ ᱩᱥᱠᱮ ᱵᱟᱫ ᱧᱮᱞ ᱫᱟᱯᱮ ᱱᱚᱣᱟ ᱠᱮᱴᱮᱜᱚᱨᱤ ᱠᱟᱱᱟ, ᱩᱥᱠᱮ ᱵᱟᱫ ᱟᱫᱷᱟᱨ ᱵᱷᱮᱨᱤᱯᱷᱟᱭ, ᱟᱫᱷᱟᱨ ᱱᱚᱢᱵᱚᱨ ᱢᱮᱱᱟᱜᱼᱟ᱾ ᱩᱥᱠᱮ ᱵᱟᱫ ᱯᱮ ᱧᱮᱞ ᱮᱫᱟ ᱠᱤ ᱱᱚᱜᱼᱚᱭ ᱮᱰᱨᱮᱥ ᱚᱴᱳᱢᱮᱴᱤᱠ ᱦᱟᱛᱟᱣ ᱠᱮᱫᱟᱭ, ᱯᱤᱱ ᱠᱳᱰ, ᱟᱯᱱᱟᱨ ᱡᱟᱛᱱᱟ ᱧᱩᱛᱩᱢ, ᱞᱮᱱᱰ ᱨᱮᱠᱚᱨᱰ ᱰᱟᱞᱟᱣ ᱦᱩᱭᱩᱜ ᱛᱟᱯᱮᱭᱟ᱾ ᱟᱨ ᱱᱤᱭᱩ ᱡᱟᱦᱟᱸ ᱨᱟᱥᱚᱱ ᱠᱟᱨᱰ ᱨᱮᱭᱟᱜ ᱱᱚᱢᱵᱚᱨ ᱢᱮᱱᱟᱜᱼᱟ, ᱚᱱᱟ ᱨᱟᱥᱚᱱ ᱠᱟᱨᱰ ᱰᱟᱞᱟᱣ ᱦᱩᱭᱩᱜ ᱛᱟᱯᱮᱭᱟ᱾ ᱚᱱᱟ ᱥᱟᱶ ᱥᱟᱶᱛᱮ ᱰᱮᱴ ᱚᱯᱷ ᱵᱟᱨᱛᱷ ᱫᱚ ᱚᱴᱳᱢᱮᱴᱤᱠ ᱦᱟᱛᱟᱣ ᱮᱫᱟ᱾ ᱟᱨ ᱱᱚᱰᱮ ᱯᱤᱮᱢ ᱠᱤᱥᱟᱱ ᱨᱮ ᱡᱟᱦᱟᱸᱴᱟᱜ ᱢᱮᱱᱟᱜᱼᱟ, ᱯᱤᱮᱢ ᱠᱤᱥᱟᱱ ᱨᱮ, ᱚᱱᱟ ᱫᱚᱯᱮ ᱭᱮᱥ ᱠᱟᱜᱼᱟ᱾ ᱚᱱᱟ ᱥᱟᱶ ᱥᱟᱶᱛᱮ ᱟᱜᱟᱨ ᱡᱟᱦᱟᱸᱭ ᱮᱠᱞᱟ ᱜᱮᱭᱟᱭ ᱡᱟᱹᱢᱤᱱ ᱨᱮ, ᱛᱚ ᱩᱱᱤ ᱫᱚ ᱥᱤᱝᱜᱮᱞ ᱨᱮᱜᱮ ᱫᱚᱦᱚᱭᱟ, ᱟᱨ ᱵᱟᱠᱷᱟᱡ ᱡᱚᱭᱮᱱᱴ ᱨᱮ᱾ ᱟᱨ ᱩᱥᱠᱮ ᱵᱟᱫ ᱱᱚᱣᱟ ᱮᱰ ᱨᱮᱯᱮ ᱠᱞᱤᱠᱟ᱾ ᱩᱥᱠᱮ ᱵᱟᱫ ᱮᱰ ᱨᱮᱯᱮ ᱠᱞᱤᱠᱟ, ᱟᱨ ᱡᱟᱦᱟᱸ ᱡᱟᱦᱟᱸ ᱨᱮᱠᱚᱨᱰ ᱠᱷᱚᱡᱚᱜ ᱠᱟᱱᱟ, ᱨᱮᱠᱚᱨᱰ ᱯᱮ ᱰᱟᱞᱟᱣᱟ, ᱞᱮᱱᱰ ᱨᱮᱠᱚᱨᱰ᱾ ᱩᱥᱠᱮ ᱵᱟᱫ ᱱᱚᱣᱟ ᱨᱮ ᱧᱮᱞ ᱫᱟᱯᱮ ᱠᱤ ᱢᱤᱫᱴᱮᱡ ᱪᱚᱭᱮᱥ ᱯᱷᱟᱭᱤᱞ, ᱢᱤᱫᱴᱮᱡ ᱞᱮᱱᱰ ᱨᱮᱠᱚᱨᱰ ᱨᱮᱭᱟᱜ ᱢᱚᱛᱞᱚᱵ ᱨᱚᱥᱤᱫ ᱦᱩᱭᱩᱜ ᱠᱟᱱᱟ, ᱟᱨ ᱢᱤᱫᱴᱮᱡ ᱟᱫᱷᱟᱨ ᱠᱟᱨᱰ᱾ ᱱᱚᱣᱟ ᱟᱯᱞᱳᱰ ᱠᱟᱛᱮ ᱥᱮᱵᱷ ᱨᱮ ᱡᱮᱭᱥᱮ ᱯᱮ ᱠᱞᱤᱠᱟ, ᱟᱯᱮᱭᱟᱜ ᱯᱤᱮᱢ ᱯᱳᱨᱴᱟᱞ ᱨᱮ ᱚᱴᱳᱢᱮᱴᱤᱠ ᱥᱮᱵᱷᱚᱜ ᱛᱟᱯᱮᱭᱟ᱾ ᱱᱚᱣᱟ ᱥᱟᱶ ᱥᱟᱶᱛᱮ ᱰᱚᱠᱩᱢᱮᱱᱴ ᱞᱟᱜᱟᱜᱼᱟ, ᱨᱟᱥᱚᱱ ᱠᱟᱨᱰ, ᱡᱟᱦᱟᱸ ᱫᱚ ᱨᱟᱥᱚᱱ ᱠᱟᱨᱰ ᱥᱚᱝᱠᱷᱭᱟ ᱮᱱᱴᱨᱤᱭᱟ, ᱩᱥᱠᱮ ᱵᱟᱫ ᱨᱚᱥᱤᱫ ᱨᱮᱭᱟᱜ ᱠᱩᱪ ᱵᱮᱣᱨᱟ, ᱚᱱᱟᱛᱮ ᱨᱚᱥᱤᱫ ᱪᱟᱹᱦᱤ, ᱟᱨ ᱟᱫᱷᱟᱨ ᱠᱟᱨᱰ, ᱡᱟᱦᱟᱸ ᱫᱚ ᱟᱫᱷᱟᱨ ᱠᱟᱨᱰ ᱮ ᱟᱯᱞᱳᱰᱟ, ᱟᱨ ᱢᱳᱵᱟᱭᱤᱞ ᱱᱚᱢᱵᱚᱨ ᱱᱮᱥᱮᱥᱟᱨᱤ ᱜᱮᱭᱟ᱾ ᱱᱚᱣᱟ ᱟᱯᱞᱳᱰ ᱠᱮ ᱵᱟᱫ ᱡᱟᱦᱟᱸ ᱨᱤᱥᱤᱵᱷᱤᱝ ᱧᱟᱢᱟᱯᱮ, ᱚᱱᱟ ᱵᱞᱚᱠ ᱨᱮ ᱡᱚᱢᱟ ᱦᱩᱭᱩᱜᱼᱟ᱾ ᱟᱨ ᱡᱩᱫᱤ ᱱᱚᱣᱟ ᱵᱟᱯᱮ ᱠᱚᱨᱟᱣ ᱫᱟᱲᱮᱭᱟᱜᱼᱟ ᱟᱯᱱᱟᱨ ᱛᱮ ᱨᱮᱡᱤᱥᱴᱨᱮᱥᱚᱱ, ᱛᱚ ᱥᱤᱮᱥᱥᱤ ᱥᱮᱱᱴᱟᱨ ᱪᱟᱞᱟᱜ ᱛᱟᱵᱚᱱ ᱯᱮ ᱟᱨ ᱱᱤᱦᱟᱹᱛᱤ ᱨᱮᱡᱤᱥᱴᱨᱮᱥᱚᱱ ᱛᱟᱵᱚᱱ ᱯᱮ, ᱛᱟᱠᱤ ᱟᱯᱱᱟᱨ ᱡᱟᱦᱟᱸ ᱯᱤᱮᱢ ᱠᱤᱥᱟᱱ ᱱᱤᱫᱷᱤ ᱟᱯᱨᱩᱵᱷᱟᱞ ᱦᱩᱭᱩᱜᱼᱟ᱾ ᱢᱟ ᱛᱚᱵᱮ ᱠᱷᱟᱱ ᱡᱚᱦᱟᱨ᱾